ᱥᱟᱱᱟᱢ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱨ ᱤᱧ ᱟᱨ ᱤᱧᱨᱮᱱ ᱡᱚᱴᱟᱣ ᱧᱮᱞ ᱫᱟᱲᱮᱭᱟᱜ ᱠᱟᱱᱟ ᱯᱮ, ᱟᱹᱞᱤᱧ ᱛᱩᱲᱤ ᱵᱟᱲᱜᱮ ᱨᱮ ᱟᱲᱟᱜ ᱞᱤᱧ ᱯᱟᱱᱛᱮᱭᱮᱫᱼᱟ᱾ ᱟᱨ ᱱᱚᱣᱟ ᱟᱲᱟᱜ ᱯᱮ ᱧᱮᱞ ᱫᱚ, ᱠᱟᱹᱴᱤᱡ ᱠᱟᱹᱴᱤᱡ ᱫᱟᱨᱮ ᱡᱟᱦᱟᱸ ᱧᱮᱞᱚᱜ ᱠᱟᱱᱟ, ᱱᱚᱣᱟ ᱫᱚ ᱟᱞᱮ ᱫᱚ ᱵᱟᱹᱛᱩ ᱟᱲᱟᱜ ᱞᱮ ᱢᱮᱛᱟᱜᱼᱟ᱾ ᱟᱨ ᱟᱯᱮ ᱫᱚ ᱪᱮᱫ ᱯᱮ ᱢᱮᱛᱟᱜᱼᱟ, ᱚᱱᱟ ᱫᱚ ᱵᱟᱹᱧ ᱵᱟᱲᱟᱭᱟ᱾ ᱛᱚ ᱱᱚᱣᱟ ᱜᱚᱰᱟ ᱨᱮ ᱟᱲᱟᱜ ᱫᱚ ᱩᱱᱟᱹᱜ ᱥᱟᱸᱜᱮ ᱵᱟᱝ ᱛᱟᱦᱮᱸ ᱠᱟᱱᱟ, ᱛᱚ ᱚᱱᱟ ᱠᱷᱟᱹᱛᱤᱨ ᱟᱹᱞᱤᱧ ᱫᱚ ᱟᱨᱦᱚᱸ ᱟᱲᱟᱜ ᱞᱤᱧ ᱯᱟᱱᱛᱮᱭᱮᱫ ᱛᱟᱦᱮᱸᱫ ᱟᱨ ᱜᱚᱴᱟ ᱵᱟᱹᱫᱽ ᱞᱤᱧ ᱫᱟᱬᱟᱱ ᱠᱟᱱ ᱛᱟᱦᱮᱸᱫ᱾ ᱟᱨ ᱱᱚᱝᱠᱟ ᱜᱮ ᱟᱹᱰᱤ ᱢᱟᱨᱟᱝ ᱮᱨᱤᱭᱟ ᱛᱮ ᱛᱩᱲᱤ ᱠᱚ ᱪᱟᱥ ᱟᱠᱟᱫ ᱛᱟᱦᱮᱸᱫ, ᱡᱟᱦᱟᱸ ᱫᱚ ᱧᱮᱞᱚᱜ ᱠᱟᱱ ᱛᱟᱦᱮᱸᱫ, ᱟᱹᱰᱤ ᱢᱚᱡᱽ ᱧᱮᱞᱚᱜ ᱠᱟᱱ ᱛᱟᱦᱮᱱᱟ᱾ ᱛᱚ ᱧᱮᱞ ᱫᱟᱲᱮᱭᱟᱜ ᱠᱟᱱᱟ ᱯᱮ, ᱱᱩᱭ ᱤᱧ ᱨᱮᱱ ᱡᱚᱴᱟᱣ ᱫᱚ ᱟᱲᱟᱜ ᱞᱤᱧ ᱯᱟᱱᱛᱮᱭᱮᱫᱼᱟ᱾ ᱛᱚ ᱤᱧ ᱦᱚᱸ ᱛᱟᱭᱚᱢ ᱛᱟᱭᱚᱢ ᱛᱤᱧ ᱯᱟᱸᱡᱟ ᱟᱠᱟᱫᱮᱭᱟ, ᱪᱚᱞᱚ ᱚᱠᱟᱨᱮ ᱟᱲᱟᱜ ᱞᱟᱝ ᱧᱟᱢᱟ᱾ ᱛᱚ ᱢᱩᱪᱟᱹᱫ ᱨᱮ ᱜᱟᱡᱚᱨ ᱜᱚᱰᱟ ᱨᱮ ᱟᱲᱟᱜ ᱞᱤᱧ ᱧᱟᱢ ᱠᱮᱫᱟ᱾ ᱟᱨ ᱱᱚᱰᱮ ᱜᱟᱡᱚᱨ ᱠᱚ ᱪᱟᱥ ᱞᱮᱫ ᱛᱟᱦᱮᱸᱫ, ᱟᱨ ᱜᱷᱟᱥ ᱫᱚᱠᱚ ᱠᱚᱸᱰᱟᱨ ᱞᱮᱫ ᱛᱟᱦᱮᱱᱟ, ᱚᱱᱟᱛᱮ ᱱᱚᱰᱮ ᱮᱠᱮᱱ ᱟᱲᱟᱜ ᱜᱮ ᱡᱟᱹᱥᱛᱤ ᱛᱟᱦᱮᱸ ᱠᱟᱱᱟ᱾ ᱟᱨ ᱱᱩᱭ ᱫᱚ ᱤᱧ ᱨᱮᱱ ᱡᱚᱴᱟᱣ ᱟᱲᱟᱜ ᱥᱤᱫ ᱨᱮ ᱵᱮᱥᱛᱚ ᱢᱮᱱᱟᱭᱟ᱾ ᱮᱠᱪᱩᱭᱮᱞᱤ ᱩᱛᱩ ᱵᱟᱹᱱᱩᱜ ᱛᱟᱞᱮᱭᱟ, ᱟᱲᱟᱜ ᱛᱚ ᱥᱤᱫ ᱦᱩᱭᱩᱜᱼᱟ, ᱩᱛᱩ ᱡᱚᱜᱟᱲ ᱦᱩᱭᱩᱜᱼᱟ᱾ ᱟᱨ ᱱᱚᱣᱟ ᱯᱮ ᱧᱮᱞᱮᱫᱼᱟ, ᱚᱱᱟ ᱫᱷᱩᱱᱤᱭᱟᱹ ᱥᱟᱠᱟᱢ ᱞᱮᱠᱟ ᱡᱟᱦᱟᱸ ᱠᱟᱹᱴᱤᱡ ᱠᱟᱹᱴᱤᱡ ᱥᱟᱠᱟᱢ ᱧᱮᱞᱚᱜ ᱠᱟᱱᱟ ᱦᱟᱸᱰᱮ ᱱᱟᱰᱮ, ᱚᱱᱟ ᱫᱚ ᱮᱠᱪᱩᱭᱮᱞᱤ ᱜᱟᱡᱚᱨ ᱫᱟᱨᱮ ᱨᱮᱭᱟᱜ ᱥᱟᱠᱟᱢ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱟᱲᱟᱜ ᱫᱟᱨᱮ ᱜᱮ ᱡᱟᱹᱥᱛᱤ ᱢᱮᱱᱟᱜᱼᱟ᱾ ᱟᱨ ᱱᱚᱣᱟ ᱯᱟᱥᱴᱟ ᱫᱚ ᱵᱟᱠᱚ ᱠᱚᱸᱰᱟᱨ ᱟᱠᱟᱫ ᱛᱟᱦᱮᱱᱟ, ᱚᱱᱟᱛᱮ ᱟᱲᱟᱜ ᱟᱹᱰᱤ ᱡᱟᱹᱥᱛᱤ ᱛᱟᱦᱮᱸ ᱠᱟᱱᱟ᱾ ᱟᱨ ᱱᱚᱜᱼᱚ ᱱᱚᱝᱠᱟ ᱥᱟᱺᱜᱤᱧ ᱠᱷᱚᱱ ᱫᱚ ᱟᱹᱰᱤ ᱢᱚᱡᱽ ᱧᱮᱞᱚᱜ ᱠᱟᱱ ᱛᱟᱦᱮᱱᱟ᱾ ᱟᱨ ᱱᱩᱭ ᱤᱧ ᱨᱮᱱ ᱡᱚᱴᱟᱣ ᱫᱚ ᱯᱷᱮᱥ ᱵᱟᱭ ᱫᱮᱠᱷᱟᱣᱮᱫᱼᱟ, ᱞᱟᱡᱟᱜ ᱠᱟᱱ ᱛᱟᱦᱮᱱᱟ ᱛᱷᱚᱲᱟ᱾ ᱛᱚ ᱚᱱᱠᱟᱜᱮ ᱛᱩᱲᱤ ᱥᱟᱞᱟᱜ ᱛᱮ ᱟᱭᱢᱟ ᱠᱤᱪᱷᱩ ᱡᱤᱱᱤᱥ ᱠᱚ ᱪᱟᱥ ᱞᱮᱫ ᱛᱟᱦᱮᱸᱫ, ᱥᱚᱵᱽᱡᱤ ᱠᱚᱦᱚᱸ ᱠᱚ ᱪᱟᱥ ᱟᱠᱟᱫ ᱛᱟᱦᱮᱸᱫ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱠᱚᱸᱰᱷᱟ ᱜᱚᱰᱟ, ᱟᱹᱰᱤ ᱢᱟᱨᱟᱝ ᱮᱨᱤᱭᱟ ᱛᱮᱠᱚ ᱪᱟᱥ ᱞᱮᱫ ᱛᱟᱦᱮᱸᱫ, ᱡᱟᱦᱟᱸ ᱫᱚ ᱟᱹᱰᱤ ᱢᱚᱡᱽ ᱧᱮᱞᱚᱜ ᱠᱟᱱ ᱛᱟᱦᱮᱱᱟ᱾ ᱛᱚ ᱡᱚ ᱵᱟᱦᱟ ᱫᱚ ᱟᱹᱣᱨᱤᱭᱟᱜᱼᱟ, ᱱᱮᱜᱼᱮ ᱜᱮ ᱫᱟᱞᱠᱟᱣ ᱨᱟᱠᱟᱵ ᱟᱠᱟᱱᱟ᱾ ᱟᱨ ᱱᱩᱭ ᱫᱚ ᱛᱟᱦᱮᱸ ᱠᱟᱱᱟᱭ ᱚᱱᱟ ᱵᱟᱹᱫᱽ ᱨᱤᱱᱤᱡ ᱢᱟᱹᱞᱤᱠ ᱜᱮ, ᱛᱚ ᱚᱱᱟᱛᱮ ᱩᱱᱤ ᱥᱟᱞᱟᱜ ᱠᱟᱹᱴᱤᱡ ᱞᱤᱧ ᱛᱷᱩᱛᱤᱭᱮᱫ ᱛᱟᱦᱮᱸᱫ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱯᱟᱥᱴᱟ ᱨᱮᱫᱚ ᱯᱮᱸᱭᱟᱡᱽ ᱠᱚ, ᱨᱟᱹᱥᱩᱱ ᱠᱚ, ᱪᱮᱫ ᱠᱚᱪᱚ ᱠᱚ ᱪᱟᱥ ᱟᱠᱟᱫᱼᱟ, ᱫᱷᱚᱱᱮ ᱯᱟᱛᱟ ᱠᱚ᱾ ᱟᱨ ᱱᱚᱣᱟ ᱫᱷᱟᱨᱮ ᱯᱮ ᱧᱮᱞᱮᱫᱼᱟ, ᱮᱠᱮᱱ ᱢᱟᱞᱦᱟᱱ, ᱞᱟᱹᱴᱩ ᱞᱟᱹᱴᱩ ᱡᱚ ᱟᱠᱟᱱᱟ, ᱪᱟᱯᱲᱟ ᱢᱟᱞᱦᱟᱱ, ᱟᱹᱰᱤ ᱠᱟᱡᱟᱠ ᱡᱚ ᱟᱠᱟᱱ ᱛᱟᱦᱮᱱᱟ᱾ ᱣᱟᱣ! ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱤᱛᱚᱜ ᱚᱲᱟᱜ ᱞᱤᱧ ᱨᱩᱣᱟᱹᱲ ᱠᱟᱱᱟ᱾ ᱟᱨ ᱱᱚᱣᱟ ᱫᱚ ᱟᱹᱞᱩ᱾ ᱛᱚ ᱟᱲᱟᱜ ᱠᱚ ᱥᱤᱫ ᱠᱟᱛᱮ ᱟᱹᱞᱤᱧ ᱫᱚ ᱱᱤᱛᱚᱜ ᱨᱩᱣᱟᱹᱲ ᱠᱟᱱᱟᱞᱤᱧ᱾ ᱛᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱞᱟᱭᱤᱠ ᱟᱨ ᱠᱚᱢᱮᱱᱴ ᱛᱟᱵᱚᱱ ᱯᱮ᱾